ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱥᱟᱜ ᱟᱞᱮ ᱟᱯᱮ ᱦᱚᱸᱯᱮ ᱱᱟᱯᱟᱭ ᱜᱮᱭᱟ, ᱟᱞᱮ ᱦᱚᱸᱞᱮ ᱱᱟᱯᱟᱭ ᱜᱮᱭᱟ᱾ ᱟᱨ ᱛᱮᱦᱮᱧ ᱫᱚ ᱟᱹᱰᱤ ᱵᱮᱲᱟ ᱟᱠᱟᱱᱟ, ᱫᱟᱠᱟ ᱤᱥᱤᱱ ᱛᱮᱞᱮ ᱫᱮᱨᱤ ᱟᱠᱟᱫᱟ᱾ ᱛᱮᱦᱮᱧ ᱫᱚ ᱦᱟᱹᱠᱩ ᱞᱮ ᱩᱛᱩᱭᱮᱫ ᱠᱚᱣᱟ, ᱱᱚᱣᱟ ᱥᱮ ᱵᱷᱟᱡᱟᱭᱮᱫ ᱠᱚ ᱛᱟᱵᱚᱱᱟᱭ ᱦᱟᱹᱠᱩ᱾ ᱦᱟᱹᱠᱩᱭ ᱵᱷᱟᱡᱟᱭᱮᱫ ᱠᱚᱣᱟ, ᱱᱩᱠᱩ ᱠᱤᱪᱷᱩᱭ ᱵᱷᱟᱡᱟ ᱟᱠᱟᱫ ᱠᱚᱣᱟ ᱟᱨ ᱠᱤᱪᱷᱩ ᱵᱟᱹᱠᱤ ᱢᱮᱱᱟᱜ ᱠᱚᱣᱟ, ᱵᱤᱞᱟᱹᱛᱤᱭ ᱜᱮᱫ ᱠᱟᱣᱫᱟᱭ ᱚᱸᱰᱮ, ᱟᱨ ᱠᱤᱪᱷᱩ ᱫᱚ ᱦᱟᱱᱮ ᱵᱚᱦᱚᱜ ᱛᱮᱫ ᱫᱚᱭ ᱫᱚᱦᱚ ᱠᱟᱫᱟ, ᱚᱱᱟ ᱥᱟᱥᱟᱝ ᱮ ᱢᱟᱠᱷᱟᱣᱟᱜ ᱠᱟᱱᱟᱭ ᱵᱟᱝ, ᱥᱟᱥᱟᱝ ᱮ ᱢᱟᱠᱷᱟᱣᱟᱜ ᱠᱟᱱᱟ᱾ ᱟᱨ ᱥᱮᱛᱟᱜ ᱠᱷᱚᱱᱟᱜ ᱪᱮᱫ ᱦᱚᱸ ᱵᱟᱝ ᱡᱚᱢ ᱦᱩᱭ ᱠᱟᱱᱟ᱾ ᱱᱤᱛᱚᱜ ᱱᱚᱣᱟ ᱤᱥᱤᱱ ᱞᱮᱱᱠᱷᱟᱱ ᱜᱮ, ᱱᱤᱛᱚᱜ ᱛᱤᱱᱟᱹᱜ ᱵᱟᱡᱟᱜ ᱠᱟᱱᱟ? ᱱᱤᱛᱚᱜ ᱵᱟᱡᱟᱜ ᱠᱟᱱᱟ 10:30 ᱞᱮᱠᱟ ᱥᱟᱰᱮ ᱜᱚᱫ ᱟᱠᱟᱱᱟ᱾ ᱟᱨ ᱤᱥᱤᱱ ᱵᱟᱥᱟᱝ ᱟᱹᱣᱨᱤᱭᱟᱜᱼᱟ᱾ ᱤᱥᱤᱱ ᱵᱟᱥᱟᱝ ᱦᱩᱭ ᱞᱮᱱᱠᱷᱟᱱ ᱜᱮ ᱫᱟᱠᱟ ᱞᱮ ᱡᱚᱢᱟᱞᱮ ᱦᱟᱸᱜ ᱠᱷᱟᱡ᱾ ᱟᱨ ᱤᱧ ᱫᱚ ᱥᱮᱛᱟᱜ ᱠᱷᱚᱱᱟᱜ ᱜᱮ ᱫᱚᱢᱮ ᱡᱳᱨᱮ ᱥᱤᱛᱩᱝ ᱠᱟᱫᱟ ᱠᱚ, ᱟᱹᱰᱤ ᱱᱤᱥᱪᱤᱱᱛᱮ ᱠᱚ ᱡᱟᱹᱯᱤᱫ ᱟᱠᱟᱫᱟ ᱠᱚ, ᱦᱚᱸᱜᱼᱚ ᱱᱚᱝᱠᱟ ᱠᱚ ᱡᱟᱹᱯᱤᱫ ᱟᱠᱟᱫᱟ ᱠᱚ᱾ ᱟᱨ ᱩᱱᱤᱴᱟᱜ ᱫᱚ ᱵᱟᱭ ᱡᱟᱹᱯᱤᱫ ᱟᱠᱟᱫᱟ᱾ ᱱᱩᱠᱩ ᱫᱚ ᱵᱟᱞᱮ ᱟᱹᱥᱩᱞ ᱟᱠᱟᱫ ᱠᱚᱣᱟ, ᱟᱠᱚ ᱛᱮᱜᱮ ᱠᱚ ᱦᱮᱡ ᱟᱠᱟᱱᱟ ᱠᱚ᱾ ᱦᱟᱱᱮ ᱤᱧ ᱵᱟᱵᱟᱣᱟᱜ ᱵᱷᱟᱸᱰᱟᱱ ᱦᱩᱭ ᱞᱮᱱᱟ, ᱩᱱ ᱥᱚᱢᱚᱭ ᱨᱮᱠᱚ ᱵᱟᱥᱟ ᱟᱠᱟᱱ ᱛᱮᱠᱚ ᱦᱮᱡ ᱟᱠᱟᱱᱟ᱾ ᱟᱨ ᱥᱤᱛᱩᱝ ᱫᱚ ᱛᱮᱦᱮᱧ ᱫᱚ ᱮᱴᱟᱜ ᱫᱤᱱ ᱠᱷᱚᱱᱟᱜ ᱫᱚ ᱟᱨᱦᱚᱸᱭ ᱥᱤᱛᱩᱝ ᱧᱚᱜ ᱟᱠᱟᱫᱟ᱾ ᱮᱱᱟᱝ ᱥᱮᱛᱟᱜ ᱫᱚ ᱠᱩᱣᱟᱹᱥᱟ ᱠᱩᱣᱟᱹᱥᱟ ᱛᱟᱦᱮᱸ ᱠᱟᱱᱟ, ᱱᱤᱛᱚᱜ ᱫᱚᱭ ᱥᱤᱛᱩᱝ ᱠᱟᱫᱟ ᱦᱚᱸᱜᱼᱚ ᱱᱚᱝᱠᱟ᱾ ᱟᱨ ᱱᱚᱰᱮ ᱫᱚ ᱱᱟᱥᱮ ᱫᱷᱟᱨᱟ ᱩᱞ ᱫᱟᱨᱮ ᱠᱚ ᱢᱮᱱᱟᱜ ᱛᱟᱞᱮ ᱛᱮ ᱱᱚᱰᱮ ᱠᱟᱹᱴᱤᱡ ᱩᱢᱩᱞ ᱵᱟᱲᱟᱜ ᱟᱞᱮ᱾ ᱱᱚᱰᱮ ᱫᱚ ᱟᱹᱰᱤ ᱩᱢᱩᱞ ᱜᱮ ᱴᱷᱟᱱᱰᱟ ᱧᱚᱜ ᱜᱮ ᱵᱩᱡᱷᱟᱹᱜᱼᱟ᱾ ᱛᱮᱦᱮᱧᱟᱜ ᱥᱤᱛᱩᱝ ᱫᱚ ᱯᱩᱨᱟᱹᱴᱟ ᱜᱮ ᱦᱚᱸᱜᱼᱚ ᱱᱚᱝᱠᱟ ᱥᱤᱛᱩᱝ ᱮ ᱡᱳᱨ ᱤᱫᱤᱭᱮᱫᱟ᱾ ᱦᱚᱸᱜᱼᱚᱭ 10ᱴᱟ ᱞᱮᱠᱟ ᱥᱟᱰᱮ ᱠᱟᱱᱟ, ᱥᱤᱛᱩᱝ ᱮ ᱡᱳᱨ ᱤᱫᱤᱭᱮᱫᱟ᱾ ᱚᱸᱰᱮ ᱥᱩᱨ ᱨᱮᱱᱟᱜ ᱯᱩᱠᱷᱨᱤ ᱨᱮᱠᱚ ᱜᱟᱵᱟᱱ ᱫᱟᱠᱚ᱾ ᱟᱨ ᱱᱩᱠᱩ ᱠᱚ ᱛᱟᱲᱟᱢ ᱟᱠᱟᱫ ᱛᱟᱞᱮᱭᱟ᱾ ᱟᱨ ᱤᱧ ᱫᱚ ᱛᱟᱭᱱᱚᱢ ᱛᱟᱭᱱᱚᱢ ᱛᱮᱧ ᱪᱟᱞᱟᱜ ᱠᱟᱱᱟ᱾ ᱫᱮᱠᱷᱤ ᱡᱩᱫᱤ ᱥᱟᱵ ᱞᱮᱠᱟ ᱯᱨᱚᱭᱳᱡᱚᱱ ᱦᱩᱭᱩᱜ ᱠᱷᱟᱱ ᱫᱚ ᱧᱮᱞ ᱦᱩᱭᱩᱜᱼᱟ, ᱟᱬᱜᱚ ᱦᱩᱭᱩᱜᱼᱟ, ᱟᱨ ᱵᱟᱝᱠᱷᱟᱱ ᱫᱚ ᱵᱟᱝ ᱟᱬᱜᱚ ᱦᱩᱭᱩᱜᱼᱟ᱾ ᱯᱩᱨᱟᱹᱧ ᱦᱮᱡ ᱩᱛᱟᱹᱨ ᱟᱠᱟᱱᱟ ᱦᱟᱸᱜ ᱠᱷᱟᱡ, ᱯᱩᱠᱷᱨᱤ ᱫᱚᱠᱚ ᱜᱟᱵᱟᱱ ᱩᱛᱟᱹᱨ ᱟᱠᱟᱫᱟ᱾ ᱟᱹᱰᱤ ᱜᱟᱱ ᱦᱚᱲ ᱠᱚ ᱟᱬᱜᱚ ᱟᱠᱟᱱᱟ, ᱦᱟᱱᱮ ᱦᱟᱱᱛᱮ ᱠᱚ ᱧᱮᱞᱚᱜ ᱠᱟᱱᱟ ᱠᱚ ᱦᱟᱱᱛᱮ᱾ ᱱᱚᱜᱼᱚ ᱱᱚᱝᱠᱟ ᱠᱚ ᱜᱟᱵᱟᱱ ᱟᱠᱟᱫᱟ, ᱫᱚᱢᱮ ᱠᱚ ᱟᱬᱜᱚ ᱟᱠᱟᱱᱟ ᱠᱚ᱾ ᱵᱤᱴᱤ ᱟᱡ ᱟᱭᱳ ᱦᱚᱸᱭ ᱟᱬᱜᱚ ᱟᱠᱟᱱᱟᱭ ᱦᱟᱸᱜ ᱠᱷᱟᱡ, ᱟᱨ ᱤᱧ ᱫᱚ ᱵᱟᱹᱧ ᱟᱬᱜᱚ ᱟᱠᱟᱱᱟ᱾ ᱱᱚᱜᱼᱚ ᱱᱚᱝᱠᱟ ᱯᱩᱨᱟᱹ ᱯᱩᱠᱷᱨᱤ ᱫᱚᱠᱚ ᱯᱮᱨᱮᱡ ᱩᱛᱟᱹᱨ ᱟᱠᱟᱫᱟ ᱠᱚ ᱦᱚᱲ᱾ ᱜᱚᱴᱟ ᱫᱷᱟᱨᱮ ᱛᱮᱜᱮ ᱠᱚ ᱟᱬᱜᱚ ᱯᱮᱨᱮᱡ ᱟᱠᱟᱱᱟ ᱠᱚ᱾ ᱱᱩᱠᱩ ᱜᱟᱱ ᱠᱚ ᱥᱟᱵᱮᱫ ᱠᱚᱣᱟ ᱠᱚ᱾ ᱩᱠᱩᱨ ᱛᱤᱱᱟᱹᱜ ᱜᱟᱱ ᱠᱤᱱ ᱥᱟᱵ ᱠᱮᱫ ᱠᱚᱣᱟ? ᱦᱮᱸ? ᱢᱟᱥᱮ ᱵᱮᱜᱽ ᱨᱮ᱾ ᱩᱱᱠᱩ ᱫᱚ ᱩᱠᱩᱨ ᱛᱤᱱᱟᱹᱜ ᱵᱤᱱ ᱥᱟᱵ ᱠᱮᱫ ᱠᱚᱣᱟ? ᱵᱟᱨᱭᱟ ᱜᱟᱱ᱾ ᱢᱟᱥᱮ, ᱟᱞᱮ ᱫᱚ ᱟᱹᱰᱤ ᱛᱟᱭᱱᱚᱢ ᱛᱮᱞᱮ ᱦᱮᱡ ᱟᱠᱟᱱᱟ᱾ ᱟᱨ ᱱᱩᱜᱼᱩᱭ ᱢᱤᱫᱴᱟᱝ ᱡᱷᱟᱹᱞᱤ ᱠᱟᱱᱟᱭ, ᱟᱹᱰᱤ ᱦᱚᱯᱚᱱ ᱦᱚᱯᱚᱱᱤᱡ᱾ ᱟᱨ ᱯᱩᱠᱷᱨᱤ ᱫᱚ ᱯᱩᱨᱟᱹ ᱠᱚ ᱮᱥᱮᱫ ᱩᱛᱟᱹᱨ ᱟᱠᱟᱫᱟ, ᱜᱚᱴᱟ ᱫᱷᱟᱨᱮ ᱠᱚ ᱟᱬᱜᱚ ᱯᱮᱨᱮᱡ ᱟᱠᱟᱱᱟ ᱠᱚ᱾ ᱚᱱᱠᱟᱱ ᱠᱚᱜᱮ ᱛᱚᱠᱚ ᱰᱩᱵᱩᱡᱮᱫ ᱠᱚᱣᱟ᱾ ᱟᱞᱮ ᱜᱮ ᱞᱟᱦᱟᱛᱮ᱾ ᱱᱤᱡᱮ ᱥᱟᱲᱟ ᱜᱷᱩᱴᱩ ᱞᱮᱱ ᱠᱷᱟᱱ ᱟᱞᱮ ᱜᱮ ᱞᱟᱦᱟᱛᱮ᱾ ᱦᱟᱹᱠᱩ ᱫᱚᱭ ᱥᱟᱵ ᱟᱹᱜᱩ ᱠᱮᱫ ᱠᱚᱣᱟ ᱮᱱᱟᱝ, ᱤᱧ ᱫᱚᱧ ᱫᱟᱹᱲ ᱠᱮᱫᱟ᱾ ᱵᱤᱴᱤ ᱟᱨ ᱤᱧ ᱛᱮᱫᱚ ᱞᱤᱧ ᱦᱮᱡ ᱱᱟᱞᱤᱧ᱾ ᱟᱨ ᱦᱟᱹᱠᱩ ᱫᱚᱭ ᱥᱟᱵ ᱟᱹᱜᱩᱣᱟᱫ ᱵᱚᱱᱟ ᱩᱱᱟᱹᱜ ᱜᱟᱱ᱾ ᱱᱚᱛᱮ ᱵᱮᱲᱟ ᱢᱟᱭ ᱦᱟᱹᱥᱩᱨᱚᱜ ᱠᱟᱱᱟ ᱦᱚᱸᱜᱼᱚ ᱱᱚᱛᱮ ᱠᱷᱚᱱᱟᱜ᱾ ᱚᱱᱮ ᱚᱱᱛᱮ ᱵᱮᱲᱟ ᱢᱟᱭ ᱵᱟᱹᱜᱤᱭᱟᱵᱚᱱ ᱠᱟᱱᱟ ᱥᱤᱧ ᱪᱟᱸᱫᱚ ᱵᱚᱸᱜᱟ, ᱟᱨ ᱟᱞᱮ ᱢᱟ ᱱᱚᱣᱟ ᱫᱷᱟᱨᱮ ᱞᱮ ᱠᱟᱹᱢᱤ ᱡᱚᱝ ᱠᱟᱱᱟ᱾ ᱫᱟᱛᱨᱚᱢᱮ ᱥᱟᱵ ᱠᱟᱣᱱᱟ, ᱦᱳᱲᱳᱢ ᱤᱨᱟ ᱥᱮ ᱪᱮᱫ? ᱵᱟᱝ᱾ ᱛᱟᱦᱚᱞᱮ? ᱜᱷᱟᱥ ᱠᱚᱢ ᱤᱨᱟ? ᱦᱳᱲᱳ ᱫᱚ ᱵᱟᱢ ᱤᱨᱟ? ᱦᱳᱲᱳ ᱫᱚ ᱵᱟᱭ ᱤᱨ ᱛᱟᱵᱚᱱᱟᱭ, ᱜᱷᱟᱥ ᱠᱚᱜᱮ ᱤᱨᱟᱭ᱾ ᱟᱨ ᱤᱧ ᱫᱚ ᱱᱚᱰᱮ ᱫᱩᱲᱩᱵ ᱟᱠᱟᱱ ᱛᱮ ᱵᱞᱚᱜ ᱠᱚᱧ ᱵᱮᱱᱟᱣ ᱵᱟᱲᱟᱭᱮᱫ ᱛᱟᱵᱚᱱᱟ᱾ ᱟᱨ ᱵᱤᱴᱤ ᱟᱨ ᱵᱤᱴᱤ ᱟᱡ ᱟᱭᱳ ᱛᱮᱫᱚ ᱠᱤᱱ ᱠᱟᱹᱢᱤ ᱡᱚᱝ ᱠᱟᱱᱟ᱾ ᱟᱹᱰᱤ ᱩᱲᱩ ᱥᱩᱲᱩ, ᱦᱮᱸ ᱵᱟᱝ? ᱟᱹᱰᱤ ᱩᱲᱩ ᱥᱩᱲᱩ ᱠᱤᱱ ᱠᱟᱹᱢᱤ ᱡᱚᱱᱚᱜ ᱠᱟᱱᱟ᱾ ᱚᱱᱟ ᱫᱷᱟᱨᱮ ᱜᱷᱟᱥᱮ ᱤᱨ ᱤᱫᱤᱭᱮᱫᱟᱭ᱾ ᱟᱞᱮᱭᱟᱜ ᱠᱟᱹᱢᱤ ᱢᱟ ᱫᱤᱱᱟᱹᱢ ᱛᱟᱨᱟᱥᱤᱧ ᱠᱟᱱ ᱥᱮ ᱜᱷᱟᱥ ᱠᱟᱹᱴᱤᱡ ᱞᱮ ᱤᱨ ᱤᱫᱤᱭᱟᱞᱮ᱾ ᱟᱨ ᱦᱳᱲᱳ ᱠᱚᱢᱟ ᱱᱚᱣᱟ ᱫᱷᱟᱨᱮᱱᱟᱜ ᱫᱚ ᱯᱩᱨᱟᱹ ᱵᱮᱞᱮ ᱦᱮᱡ ᱜᱚᱫ ᱟᱠᱟᱱᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱵᱮᱞᱮ ᱦᱤᱡᱩᱜ ᱠᱟᱱ ᱛᱟᱠᱚᱣᱟ᱾ ᱠᱤᱪᱷᱩ ᱫᱤᱱ ᱠᱷᱟᱱ ᱜᱮᱠᱚ ᱤᱨ ᱜᱚᱫᱟ ᱠᱚ᱾ ᱚᱱᱟ ᱠᱚᱨᱮ ᱥᱟᱢᱟ ᱢᱟ ᱫᱚᱢᱮ ᱥᱟᱢᱟ ᱟᱠᱟᱱ ᱛᱟᱠᱚᱣᱟ᱾ ᱟᱨ ᱟᱞᱮ ᱫᱚ ᱱᱚᱣᱟ ᱫᱷᱟᱨᱮ ᱜᱷᱟᱥᱮ ᱤᱨ ᱮᱫᱟᱭ, ᱵᱤᱴᱤ ᱟᱡ ᱟᱭᱳ ᱫᱚ ᱚᱱᱟ ᱫᱷᱟᱨᱮ ᱠᱤᱪᱷᱩᱭ ᱤᱨ ᱤᱫᱤᱭᱮᱫᱟᱭ᱾ ᱦᱩᱰᱤᱧ ᱥᱟᱺᱦᱤᱡ ᱟᱜ ᱵᱚᱥᱛᱟ ᱞᱮ ᱟᱹᱜᱩ ᱠᱟᱫᱟᱞᱮ᱾ ᱟᱨ ᱤᱧ ᱫᱚ ᱱᱚᱣᱟ ᱫᱷᱟᱨᱮᱧ ᱫᱩᱲᱩᱵ ᱟᱠᱟᱱ ᱛᱮ, ᱟᱨ ᱤᱧᱤᱧ ᱠᱟᱹᱢᱤᱭᱟ ᱢᱮᱱᱛᱮ ᱵᱤᱴᱤ ᱵᱟᱭ ᱠᱟᱹᱢᱤ ᱦᱚᱪᱚᱣᱟᱹᱧ ᱠᱟᱱᱟᱭ᱾ ᱦᱚᱸᱜᱼᱚᱭ ᱫᱟᱛᱨᱚᱢ ᱟᱡ ᱜᱮ ᱥᱟᱵ ᱠᱟᱣᱱᱟᱭ, ᱟᱞᱚᱢ ᱜᱮᱫᱚᱜᱼᱟ ᱛᱤᱨᱮ, ᱦᱮᱸ? ᱟᱞᱚᱢ ᱜᱮᱫᱚᱜᱼᱟ᱾ ᱮ ᱵᱟᱵᱟ, ᱪᱮᱫᱠᱟᱭ ᱜᱮᱫ ᱮᱫᱟᱭ᱾ ᱟᱨ ᱱᱚᱣᱟ ᱫᱷᱟᱨᱮ ᱨᱮᱱᱟᱜ ᱦᱳᱲᱳ ᱠᱚᱫᱚ ᱟᱹᱣᱨᱤ ᱵᱮᱞᱮᱜᱼᱟ ᱱᱚᱝᱠᱟ ᱫᱷᱟᱨᱟ ᱫᱚ᱾ ᱟᱨ ᱦᱚᱸᱜᱼᱚ ᱱᱚᱣᱟ ᱫᱷᱟᱨᱮ ᱨᱮᱱᱟᱜ ᱦᱳᱲᱳ ᱫᱚ ᱵᱮᱞᱮ ᱦᱮᱡ ᱜᱚᱫ ᱟᱠᱟᱱ ᱛᱟᱠᱚᱣᱟ᱾ ᱟᱨ ᱱᱚᱛᱮ ᱢᱟ ᱪᱟᱸᱫᱳᱭ ᱵᱟᱹᱜᱤᱭᱟᱵᱚᱱ ᱠᱟᱱᱟ᱾ ᱛᱮᱦᱮᱧ ᱱᱤᱛᱚᱜ ᱫᱚ ᱯᱩᱨᱟᱹ ᱛᱟᱨᱟᱥᱤᱧ ᱠᱟᱱᱟ, 4:30ᱴᱟ ᱜᱟᱱ ᱵᱟᱡᱟᱜ ᱠᱟᱱ ᱛᱟᱦᱮᱸᱫ᱾ ᱮᱱᱟᱝ ᱥᱮᱛᱟᱜ ᱠᱷᱚᱱᱟᱜ ᱫᱚ ᱟᱞᱮ ᱫᱚ ᱦᱟᱹᱠᱩ ᱥᱟᱵ ᱞᱮ ᱪᱟᱣ ᱞᱮᱱᱟ ᱠᱤᱪᱷᱩ᱾ ᱤᱧ ᱫᱚ ᱵᱟᱹᱧ ᱪᱟᱣ ᱞᱮᱱᱟ, ᱱᱩᱭ ᱜᱮ ᱪᱟᱣ ᱞᱮᱱ ᱛᱟᱵᱚᱱᱟᱭ, ᱵᱤᱴᱤ ᱟᱡ ᱟᱭᱳ ᱜᱮ ᱪᱟᱞᱟᱣ ᱞᱮᱱᱟᱭ, ᱠᱤᱪᱷᱩ ᱦᱟᱹᱠᱩᱭ ᱥᱟᱵ ᱟᱹᱜᱩᱣᱟᱫ ᱵᱚᱱᱟᱭ᱾ ᱟᱨ ᱤᱧ ᱫᱚᱧ ᱛᱟᱦᱮᱸ ᱠᱟᱱ ᱛᱟᱦᱮᱸᱫ, ᱵᱤᱴᱤᱧ ᱫᱚᱦᱚ ᱞᱮᱫᱮᱭᱟ᱾ ᱵᱤᱴᱤ ᱦᱚᱸ ᱫᱚᱢᱮ ᱵᱚᱫᱢᱟᱥᱮᱫ ᱛᱟᱦᱮᱸᱫ ᱮᱱᱟᱝ ᱫᱚ, ᱦᱮᱸ ᱵᱟᱝ? ᱩᱱᱤ ᱫᱟᱜ ᱨᱮᱜᱮ ᱟᱬᱜᱚᱱ ᱞᱟᱹᱜᱤᱫᱚᱜ ᱠᱟᱱ ᱛᱟᱦᱮᱸᱫ ᱮ᱾ ᱢᱟᱨᱟᱝ ᱩᱛᱟᱹᱨ ᱟᱞᱮᱭᱟᱜ ᱱᱚᱰᱮ ᱯᱩᱠᱷᱨᱤ ᱛᱟᱦᱮᱸ ᱠᱟᱱᱟ, ᱟᱨ ᱚᱱᱟ ᱯᱩᱠᱷᱨᱤ ᱜᱮᱠᱚ ᱜᱟᱵᱟᱱ ᱠᱮᱫ ᱠᱷᱟᱱ ᱫᱚ, ᱚᱱᱟ ᱜᱟᱵᱟᱱ ᱯᱩᱠᱷᱨᱤ ᱨᱮᱜᱮ ᱱᱟᱥᱮ ᱫᱷᱟᱨᱟ ᱦᱟᱹᱠᱩ ᱯᱮ ᱧᱟᱢ ᱞᱮᱫ ᱠᱚᱣᱟ ᱵᱟᱝ? ᱫᱚᱢᱮ ᱥᱟᱺᱦᱤᱡ ᱫᱚ ᱦᱟᱹᱠᱩ ᱫᱚ ᱵᱟᱹᱱᱩᱜ ᱠᱚᱣᱟ᱾ ᱟᱞᱮ ᱱᱚᱣᱟ ᱠᱚᱨᱮ ᱢᱟ ᱵᱟᱸᱫᱽ ᱠᱚᱜᱮ ᱵᱟᱹᱱᱩᱜᱼᱟ ᱠᱟᱹᱴᱤᱡ ᱦᱚᱸ, ᱠᱟᱹᱴᱤᱡ ᱦᱚᱸ ᱵᱟᱸᱫᱽ ᱜᱮ ᱵᱟᱹᱱᱩᱜᱼᱟ᱾ ᱚᱱᱟᱜᱮ ᱢᱤᱫᱴᱟᱝ ᱯᱩᱠᱷᱨᱤ ᱠᱟᱱᱟ, ᱟᱨ ᱚᱸᱰᱮ ᱜᱮᱠᱚ ᱛᱩᱯᱩᱱᱟ ᱥᱟᱱᱟᱢ ᱦᱚᱲ᱾ ᱟᱨ ᱱᱚᱛᱮᱱᱟᱜ ᱥᱤᱱ ᱫᱚ ᱦᱩᱭᱩᱜ ᱠᱟᱱᱟ ᱦᱚᱸᱜᱼᱚ ᱱᱚᱝᱠᱟ, ᱦᱚᱲ ᱠᱚᱢᱟ ᱢᱟᱴᱷ ᱠᱚᱨᱮ ᱜᱮ ᱢᱟ ᱠᱟᱹᱴᱤᱡ ᱦᱚᱸ ᱵᱟᱹᱱᱩᱜ ᱠᱚᱣᱟ᱾ ᱟᱞᱮ ᱫᱚ ᱦᱚᱸᱜᱼᱚ ᱱᱚᱣᱟ ᱥᱮᱫ ᱠᱷᱚᱱᱟᱜ ᱞᱮ ᱦᱮᱡ ᱟᱠᱟᱱᱟ, ᱱᱚᱛᱮ ᱠᱷᱚᱱᱟᱜ᱾ ᱟᱨ ᱦᱚᱸᱜᱼᱚᱭ ᱱᱚᱛᱮ ᱫᱚ ᱢᱤᱫᱴᱟᱝ ᱨᱳᱰ ᱢᱮᱱᱟᱜᱼᱟ, ᱦᱟᱱᱮ ᱦᱟᱱᱛᱮ ᱛᱮ ᱦᱟᱹᱱᱤ ᱢᱤᱫᱴᱟᱝ ᱥᱟᱭᱠᱮᱞ ᱦᱚᱲᱮ ᱪᱟᱞᱟᱜ ᱠᱟᱱᱟ, ᱵᱟᱭ ᱫᱤᱥᱟᱹᱜ ᱠᱟᱱᱟ ᱴᱷᱤᱠ ᱥᱟᱺᱦᱤᱡ ᱫᱚ᱾ ᱟᱨ ᱱᱚᱛᱮ ᱢᱟ ᱛᱟᱞᱮ ᱫᱟᱨᱮ ᱢᱮᱱᱟᱜᱼᱟ, ᱱᱚᱣᱟ ᱛᱟᱞᱮ ᱫᱟᱨᱮ ᱫᱚ ᱯᱨᱟᱭ ᱵᱷᱤᱰᱤᱭᱳ ᱨᱮᱜᱮ ᱯᱮ ᱧᱮᱞ ᱵᱟᱲᱟ ᱟᱠᱟᱫ ᱛᱤᱧᱟ᱾ ᱟᱨ ᱵᱤᱴᱤ ᱟᱡ ᱟᱭᱳ ᱫᱚ ᱱᱚᱣᱟ ᱫᱷᱟᱨᱮ ᱜᱷᱟᱥᱮ ᱤᱨ ᱯᱩᱨᱟᱹᱣ ᱜᱚᱫ ᱟᱠᱟᱫᱟ᱾ ᱟᱨ ᱠᱟᱹᱴᱤᱡ ᱵᱟᱝ, ᱟᱨ ᱠᱟᱹᱴᱤᱡ ᱠᱷᱟᱱ ᱜᱮ ᱦᱩᱭ ᱜᱚᱫᱚᱜ ᱛᱟᱞᱮᱭᱟ, ᱟᱞᱮ ᱦᱚᱸ ᱚᱲᱟᱜ ᱛᱮᱜᱮ ᱞᱮ ᱨᱩᱣᱟᱹᱲᱟᱞᱮ᱾ ᱟᱨ ᱤᱧ ᱫᱚ ᱱᱚᱣᱟ ᱫᱷᱟᱨᱮ ᱢᱮᱱᱟᱧ ᱛᱟᱵᱚᱱᱟ᱾ ᱟᱨ ᱵᱤᱴᱤ ᱫᱚ ᱪᱮᱫ ᱠᱚᱭ ᱠᱟᱹᱢᱤᱭᱮᱫᱟ, ᱱᱩᱭᱟᱜ ᱠᱟᱹᱢᱤ ᱜᱮᱵᱚᱱ ᱧᱮᱞ ᱞᱮᱜᱮ᱾ ᱪᱮᱫ ᱮᱢ ᱠᱟᱹᱢᱤᱭᱮᱫᱟ ᱱᱚᱣᱟ ᱫᱚ? ᱦᱮᱸ? ᱪᱮᱫ? ᱢᱟ ᱠᱟᱹᱴᱤᱡ ᱪᱩᱢᱩᱣᱟᱹᱧ ᱢᱮ ᱢᱟᱥᱮ᱾ ᱵᱟᱵᱟ, ᱪᱩᱢᱩ ᱫᱚ ᱟᱹᱰᱤ ᱥᱚᱠᱛᱚ ᱥᱟᱺᱦᱤᱡ ᱜᱮ ᱪᱩᱢᱩ ᱟᱹᱱᱤᱡ-ᱟᱭ, ᱟᱹᱰᱤ ᱠᱩᱥᱤ ᱧᱚᱜ ᱛᱮᱜᱮ, ᱦᱮᱸ ᱥᱮ? ᱟᱹᱰᱤ ᱠᱩᱥᱤ᱾ ᱥᱩᱨᱥᱟᱹ ᱠᱟᱱᱟ᱾ ᱥᱩᱨᱥᱟᱹ ᱠᱟᱱᱟ? ᱦᱮᱸ᱾ ᱥᱩᱨᱥᱟᱹ ᱠᱟᱱᱟᱭ ᱞᱟᱹᱭᱫᱟᱭ᱾ ᱱᱚᱣᱟ ᱫᱚ ᱥᱩᱨᱥᱟᱹ ᱫᱚ ᱵᱟᱝ ᱠᱟᱱᱟ, ᱥᱟᱢᱟ ᱨᱮᱱᱟᱜ ᱡᱟᱝ ᱥᱟᱵ ᱟᱠᱟᱫ ᱛᱮ, ᱦᱚᱸᱜᱼᱚ ᱱᱚᱣᱟ ᱥᱟᱢᱟ ᱫᱟᱨᱮ ᱨᱮᱱᱟᱜ ᱡᱟᱝ ᱮ ᱥᱟᱵ ᱟᱠᱟᱫᱟ, ᱦᱮᱸ ᱥᱮ? ᱦᱚᱸᱜᱼᱚ ᱱᱚᱣᱟ ᱥᱟᱢᱟ ᱨᱮᱱᱟᱜ ᱡᱟᱝ ᱮ ᱥᱟᱵ ᱟᱠᱟᱫᱟ᱾ ᱦᱩᱲᱩ ᱛᱟᱞᱟ ᱛᱟᱞᱟ ᱠᱚᱨᱮ ᱚᱱᱮ ᱥᱟᱢᱟ ᱢᱮᱱᱛᱮ ᱡᱤᱱᱤᱥ ᱵᱟᱝ ᱛᱟᱦᱮᱱᱟ, ᱚᱱᱟᱜᱮ᱾ ᱟᱨ ᱱᱚᱣᱟ ᱢᱟᱴᱷ ᱫᱚ ᱯᱩᱨᱟᱹᱴᱟ ᱜᱮᱠᱚ ᱪᱟᱥ ᱟᱠᱟᱫᱟ ᱱᱚᱛᱮ᱾ ᱱᱚᱣᱟᱧ ᱥᱟᱵ ᱠᱟᱛᱟᱢᱟ? ᱱᱚᱣᱟ ᱢᱟᱴᱷ ᱫᱚ ᱯᱩᱨᱟᱹᱴᱟ ᱜᱮᱠᱚ ᱪᱟᱥ ᱟᱠᱟᱫᱟ᱾ ᱚᱱᱛᱮ, ᱦᱟᱱᱮ ᱦᱟᱱᱛᱮ ᱨᱮ ᱢᱤᱫᱴᱟᱝ ᱢᱤᱱᱤ ᱢᱮᱱᱟᱜᱼᱟ, ᱚᱱᱛᱮ ᱫᱚ ᱯᱩᱨᱟᱹᱴᱟ ᱜᱮ ᱪᱟᱥ ᱪᱟᱣ ᱤᱫᱤ ᱠᱟᱱᱟ᱾ ᱟᱨ ᱟᱞᱮ ᱱᱚᱣᱟ ᱯᱟᱦᱴᱟ ᱫᱚ ᱦᱩᱭᱩᱜ ᱠᱟᱱᱟ ᱵᱤᱨ᱾ ᱚᱱᱟ ᱚᱱᱮ ᱦᱟᱱᱮ ᱚᱲᱟᱜ ᱧᱮᱞᱚᱜ ᱠᱟᱱ, ᱚᱱᱟ ᱯᱟᱦᱴᱟ ᱫᱚ ᱵᱤᱨ ᱠᱟᱱᱟ᱾ ᱦᱟᱱᱮ ᱦᱟᱱᱛᱮ ᱚᱱᱟ ᱫᱚ ᱯᱩᱨᱟᱹᱴᱟ ᱜᱮ ᱵᱤᱨ ᱠᱟᱱ ᱛᱟᱞᱮᱭᱟ᱾ ᱟᱞᱮ ᱫᱚ ᱫᱤᱱᱟᱹᱢ ᱫᱤᱱ ᱜᱮ ᱜᱷᱟᱥ ᱠᱟᱹᱴᱤᱡ ᱠᱟᱹᱴᱤᱡ ᱢᱮᱨᱚᱢ ᱞᱟᱹᱜᱤᱫ ᱜᱮᱞᱮ ᱤᱨ ᱤᱫᱤᱭᱟᱞᱮ᱾ ᱫᱤᱱᱟᱹᱢ ᱫᱤᱱ ᱜᱮᱞᱮ ᱤᱨ ᱤᱫᱤᱭᱟᱠᱚᱣᱟ᱾ ᱟᱨ ᱚᱱᱟ ᱢᱮᱨᱚᱢ ᱢᱟᱠᱚ ᱨᱩᱝᱜᱤ ᱤᱫᱤ ᱠᱟᱱ ᱛᱟᱞᱮᱭᱟ, ᱫᱚᱢᱮ ᱫᱷᱟᱨᱟ ᱫᱚ ᱵᱟᱠᱚ ᱡᱚᱢ ᱵᱤᱜ ᱠᱟᱱᱟ, ᱢᱚᱴᱟ ᱦᱚᱸ ᱵᱟᱠᱚ ᱢᱚᱴᱟᱜ ᱠᱟᱱᱟ ᱠᱚ, ᱪᱤᱠᱟᱹ ᱟᱠᱟᱱ ᱪᱚᱠᱚ ᱦᱮᱸ ᱪᱚᱝ᱾ ᱢᱚᱴᱟ ᱵᱟᱠᱚ ᱢᱚᱴᱟᱜ ᱨᱮᱦᱚᱸ ᱩᱱᱠᱩ ᱞᱟᱹᱜᱤᱫ ᱫᱚ ᱡᱚᱢᱟᱜ ᱤᱫᱤᱭᱟᱠᱚ ᱜᱮ ᱦᱩᱭᱩᱜᱼᱟ᱾ ᱟᱨ ᱚᱱᱟ ᱰᱟᱹᱦᱤ ᱠᱚᱨᱮ ᱢᱟ ᱱᱤᱛᱚᱜ ᱫᱚ ᱪᱮᱫ ᱦᱚᱸ ᱚᱱᱠᱟᱱᱟᱜ ᱫᱚ ᱵᱟᱹᱱᱩᱜᱼᱟ ᱟᱠᱚᱣᱟᱜ ᱡᱚᱢ ᱞᱮᱠᱟᱛᱮ᱾ ᱱᱟᱥᱮ ᱱᱟᱥᱮ ᱜᱷᱟᱥ ᱠᱚ ᱢᱮᱱᱟᱜᱼᱟ, ᱚᱱᱟ ᱦᱚᱸ ᱯᱚᱴᱚᱨ ᱵᱟᱞᱟ ᱜᱮ, ᱯᱚᱴᱚᱨ ᱧᱚᱜ ᱜᱮᱭᱟ, ᱦᱮᱸ ᱵᱟᱝ? ᱜᱷᱟᱥ ᱮᱢ ᱤᱨ ᱦᱩᱭ ᱠᱮᱫᱟ? ᱜᱷᱟᱥ ᱮ ᱤᱨ ᱦᱩᱭ ᱟᱹᱜᱩ ᱟᱠᱟᱫ ᱛᱟᱵᱚᱱᱟ, ᱟᱨ ᱠᱟᱹᱴᱤᱡ ᱵᱟᱹᱠᱤ ᱢᱮᱱᱟᱜᱼᱟ, ᱵᱟᱝ? ᱟᱨ ᱠᱟᱹᱴᱤᱡ ᱵᱟᱹᱠᱤ ᱢᱮᱱᱟᱜᱼᱟ᱾ ᱦᱮᱸ? ᱫᱮ, ᱟᱨ ᱠᱟᱹᱴᱤᱡ ᱞᱟᱝ ᱤᱨᱟ᱾ ᱦᱚᱸᱜᱼᱚ ᱱᱚᱣᱟ ᱠᱚᱨᱮ ᱜᱮᱵᱚᱱ ᱤᱨᱟᱜ ᱠᱷᱟᱱ ᱜᱮ ᱦᱩᱭᱩᱜᱼᱟ᱾ ᱫᱚᱢᱮ ᱜᱚᱴᱟ ᱦᱟᱱᱛᱮ ᱱᱟᱛᱮ ᱤᱨ ᱵᱟᱝ ᱨᱮᱦᱚᱸ, ᱱᱚᱜᱼᱚ ᱱᱚᱝᱠᱟ ᱞᱮ ᱤᱨ ᱮᱫᱟ ᱜᱷᱟᱥ ᱠᱚ᱾ ᱵᱟᱭ ᱫᱟᱫᱟ ᱞᱟᱹᱴᱩ᱾ ᱱᱤᱭᱟᱹ ᱯᱷᱳᱴᱳ ᱛᱤᱧ ᱢᱮ᱾ ᱵᱚᱸᱜᱟ ᱞᱟᱹᱜᱤᱫ ᱤᱱᱟᱹ᱾